ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱤᱱ ᱛᱟᱭᱚᱢ ᱤᱧᱤᱡ ᱡᱚᱴᱟᱣ ᱠᱚᱲᱟ, ᱤᱧᱤᱡ ᱠᱞᱟᱥᱢᱮᱴ ᱠᱚᱲᱟ ᱱᱚᱝᱠᱟᱱ ᱥᱮᱨᱮᱧ ᱮ ᱚᱞ ᱧᱟᱢ ᱠᱮᱜᱼᱟᱭ ᱟᱨ ᱟᱡ ᱜᱮ ᱥᱮᱨᱮᱧ ᱠᱮᱜᱼᱟᱭ᱾ ᱛᱚ ᱚᱱᱟ ᱥᱮᱨᱮᱧ ᱟᱸᱡᱚᱢ ᱛᱮ ᱤᱧᱟᱹᱜ ᱚᱱᱛᱚᱨ ᱢᱚᱱᱮ ᱵᱷᱤᱛᱤᱨ ᱯᱩᱨᱟᱹ ᱵᱷᱤᱡᱟᱹᱣ ᱩᱛᱟᱹᱨ ᱮᱱ ᱛᱤᱧᱟ᱾ ᱠᱷᱟᱹᱞᱤ ᱤᱧ ᱥᱩᱢᱩᱝ ᱠᱟᱛᱷᱟ ᱫᱚ ᱵᱟᱹᱧ ᱞᱟᱹᱭᱮᱜᱼᱟ, ᱡᱟᱦᱟᱸᱭ ᱠᱚᱯᱮ ᱟᱸᱡᱚᱢᱟ ᱱᱚᱣᱟ ᱥᱮᱨᱮᱧ, ᱱᱤᱦᱟᱹᱛᱤ ᱵᱷᱤᱡᱟᱹᱜ ᱛᱟᱯᱮᱭᱟ᱾ ᱟᱹᱰᱤ ᱵᱷᱟᱹᱜᱤ ᱥᱮᱨᱮᱧ ᱠᱟᱱᱟ᱾ ᱪᱮᱫ ᱛᱟᱭ ᱧᱩᱛᱩᱢ, ᱩᱱᱤ ᱚᱠᱚᱭ ᱠᱞᱟᱥᱢᱮᱴ ᱠᱚᱲᱟ, ᱚᱠᱚᱭ ᱡᱚᱴᱟᱣ ᱠᱚᱲᱟ, ᱟᱨ ᱪᱮᱫ ᱠᱤᱱ ᱥᱮᱨᱮᱧ ᱠᱟᱜᱼᱟ, ᱚᱱᱟ ᱥᱮᱨᱮᱧ ᱧᱩᱛᱩᱢ ᱦᱚᱸᱧ ᱞᱟᱹᱭᱟ, ᱩᱱᱠᱤᱱᱟᱜ ᱧᱩᱛᱩᱢ ᱦᱚᱸᱧ ᱞᱟᱹᱭᱟ᱾ ᱢᱮᱱᱠᱷᱟᱱ ᱢᱩᱪᱟᱹᱫ ᱫᱷᱟᱹᱵᱤᱡ ᱵᱷᱤᱰᱤᱭᱳ ᱧᱮᱞ ᱦᱩᱭᱩᱜᱼᱟ, ᱮᱸᱰᱮ ᱮᱱᱟ ᱯᱮ ᱴᱷᱤᱠᱟᱹ ᱫᱟᱲᱮᱭᱟᱜᱼᱟ᱾ ᱛᱚ ᱩᱱᱤ ᱫᱚ ᱵᱷᱟᱹᱜᱤ ᱴᱷᱤᱠ ᱵᱚᱱ ᱴᱷᱤᱠᱟᱹ ᱠᱟᱫᱮᱭᱟ, ᱡᱟᱦᱟᱸᱭ ᱤᱧᱤᱡ ᱡᱚᱴᱟᱣ ᱠᱚᱲᱟ, ᱟᱨ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱨᱟᱢᱪᱚᱸᱫᱽᱨᱚ ᱥᱚᱨᱮᱱ᱾ ᱟᱨ ᱩᱱᱠᱤᱱ ᱫᱚ ᱢᱤᱞᱚᱱ ᱚᱰᱤᱭᱳ ᱨᱮᱱ ᱚᱱᱚᱨ ᱠᱟᱱᱟ ᱠᱤᱱ᱾ ᱨᱟᱭᱨᱚᱝᱯᱩᱨ ᱨᱮ ᱡᱟᱦᱟᱸ ᱢᱤᱞᱚᱱ ᱚᱰᱤᱭᱳ ᱢᱮᱱᱟᱜ ᱠᱟᱜᱼᱟ, ᱨᱟᱢᱪᱚᱸᱫᱽᱨᱚ ᱥᱚᱨᱮᱱ, ᱩᱱᱠᱤᱱᱟᱜ ᱠᱟᱛᱷᱟ ᱜᱤᱧ ᱞᱟᱹᱭᱮᱜᱼᱟ᱾ ᱩᱱᱠᱤᱱ ᱫᱚ ᱦᱟᱸᱜ ᱤᱧ ᱨᱮᱱ ᱠᱞᱟᱥᱢᱮᱴ ᱠᱟᱱᱟ ᱠᱤᱱ᱾ ᱢᱤᱫ ᱛᱷᱟᱹᱲᱤ ᱨᱮ, ᱢᱤᱫᱴᱟᱝ ᱵᱮᱰ ᱨᱮ, ᱢᱤᱫᱴᱟᱝ ᱠᱞᱟᱥ ᱨᱮ, ᱢᱤᱫᱴᱟᱝ ᱥᱮᱠᱥᱚᱱ ᱨᱮ ᱟᱞᱮ ᱞᱮ ᱠᱞᱟᱥ ᱮᱫ ᱛᱟᱦᱮᱸᱜᱼᱟ, ᱡᱮᱦᱮᱛᱩ ᱠᱞᱟᱥᱢᱮᱴ᱾ ᱛᱚ ᱚᱱᱟ ᱫᱚ ᱠᱤᱥ ᱠᱚᱞᱮᱡᱽ ᱨᱮ, ᱚᱱᱟ ᱫᱚ ᱯᱟᱥᱴ ᱡᱤᱱᱤᱥ ᱠᱟᱱᱟ, ᱚᱱᱟ ᱫᱚ ᱩᱱᱟᱹᱜ ᱵᱟᱹᱧ ᱞᱟᱹᱭᱟ, ᱟᱹᱰᱤᱜᱟᱱ ᱥᱢᱨᱩᱛᱤ ᱢᱮᱱᱟᱜ ᱠᱟᱜᱼᱟ᱾ ᱢᱮᱱᱠᱷᱟᱱ ᱛᱮᱦᱮᱧ ᱫᱚ ᱱᱚᱣᱟ ᱠᱷᱟᱹᱛᱤᱨ ᱥᱟᱨᱦᱟᱣ ᱤᱧ ᱪᱟᱞ ᱟᱹᱠᱤᱱᱟ, ᱱᱚᱝᱠᱟᱱ ᱥᱮᱨᱮᱧ ᱠᱤᱱ ᱚᱞ ᱧᱟᱢ ᱠᱮᱜᱼᱟ, ᱡᱟᱦᱟᱸ ᱥᱮᱨᱮᱧ ᱟᱸᱡᱚᱢ ᱛᱮ ᱢᱚᱱᱮ ᱯᱩᱨᱟᱹ ᱵᱤᱜᱷᱞᱟᱹᱣ ᱩᱛᱟᱹᱨ ᱮᱱ ᱛᱤᱧᱟ ᱥᱟᱹᱨᱤᱜᱮ᱾ ᱢᱟᱹᱱᱢᱤ, ᱚᱱᱟ ᱥᱮᱨᱮᱧ ᱨᱮᱱᱟᱜ ᱴᱟᱭᱴᱮᱞ ᱫᱚ ᱢᱟᱹᱱᱢᱤ᱾ ᱱᱚᱜᱼᱚᱭ ᱡᱮ ᱢᱟᱹᱱᱢᱤ ᱡᱤᱣᱤ ᱪᱮᱫ ᱠᱟᱱᱟ, ᱚᱱᱟᱨᱮ ᱠᱟᱹᱴᱤᱡ ᱛᱟᱞᱟᱝ, ᱢᱟᱹᱱᱢᱤ ᱡᱤᱣᱤ ᱢᱟ ᱞᱟᱹᱭ ᱜᱟᱱᱚᱜᱚᱜᱼᱟ ᱟᱹᱰᱤ ᱰᱷᱮᱨ, ᱢᱮᱱᱠᱷᱟᱱ ᱯᱮᱭᱟ ᱯᱩᱱᱭᱟ ᱞᱟᱭᱤᱱ ᱠᱤᱱ ᱚᱞ ᱠᱟᱜᱼᱟ, ᱡᱟᱦᱟᱸ ᱫᱚ ᱮᱠᱫᱚᱢ ᱥᱟᱹᱨᱤ ᱟᱨ ᱚᱱᱟ ᱯᱩᱨᱟᱹ ᱵᱷᱤᱡᱟᱹᱣ ᱩᱛᱟᱹᱨ ᱟᱹᱫᱤᱧᱟ᱾ ᱟᱹᱰᱤᱜᱟᱱ ᱦᱚᱲ ᱫᱚ ᱵᱟᱝᱵᱚᱱ ᱩᱭᱦᱟᱹᱨ ᱛᱤᱭᱳᱜᱮᱜᱼᱟ ᱢᱟᱹᱱᱢᱤ ᱡᱤᱣᱤ ᱫᱚ ᱪᱮᱫ ᱠᱟᱱᱟ᱾ ᱟᱫᱷᱟᱱ ᱦᱚᱲ ᱫᱚᱵᱚᱱ ᱩᱭᱦᱟᱹᱨᱮᱜᱼᱟ, ᱢᱮᱱᱠᱷᱟᱱ ᱵᱟᱵᱚᱱ ᱮᱠᱥᱯᱨᱮᱥ ᱫᱟᱲᱮᱭᱟᱜ ᱠᱟᱱᱟ᱾ ᱢᱮᱱᱠᱷᱟᱱ ᱩᱱᱠᱤᱱ ᱥᱮᱨᱮᱧ ᱢᱟᱫᱽᱫᱷᱚᱢ ᱛᱮ ᱡᱟᱦᱟᱸ ᱠᱟᱛᱷᱟ ᱠᱤᱱ ᱞᱟᱹᱭ ᱥᱚᱫᱚᱨ ᱠᱟᱜᱼᱟ, ᱚᱱᱟ ᱫᱚ 101% ᱥᱟᱹᱨᱤ᱾ ᱟᱨ ᱚᱱᱟ ᱠᱟᱛᱷᱟ ᱤᱧ ᱱᱤᱛᱚᱜ ᱟᱨ ᱢᱤᱫ ᱫᱷᱟᱣ ᱤᱧ ᱞᱟᱹᱭᱟᱯᱮ ᱛᱟᱵᱚᱱᱟ᱾ ᱟᱨ ᱡᱟᱦᱟᱸᱭ ᱠᱚ ᱡᱩᱫᱤ ᱦᱟᱸᱜ ᱵᱟᱝᱵᱚᱱ ᱴᱷᱤᱠᱟᱹ ᱫᱟᱲᱮᱭᱟᱜ ᱠᱟᱱᱟ, ᱠᱟᱹᱴᱤᱡ ᱜᱟᱹᱦᱤᱨ ᱧᱚᱜ ᱵᱚᱞᱚ ᱠᱟᱛᱮ ᱚᱱᱟ ᱠᱟᱹᱴᱤᱡ ᱵᱷᱟᱹᱜᱤ ᱧᱚᱜ ᱥᱟᱺᱦᱤᱡ ᱤᱧ ᱵᱟᱠᱷᱭᱟ ᱧᱚᱜᱟ, ᱟᱨ ᱚᱱᱟ ᱱᱟᱥᱮᱱᱟᱜ ᱟᱸᱡᱚᱢ ᱧᱚᱜ ᱛᱟᱵᱚᱱ ᱯᱮ᱾ ᱯᱟᱞᱮ ᱵᱟᱰᱟᱭ ᱠᱟᱛᱮ ᱢᱮᱛᱮᱛᱷᱟ ᱟᱢ ᱫᱚ, ᱪᱮ ᱥᱟᱹᱨᱤ ᱛᱮ ᱵᱟᱢ ᱵᱟᱰᱟᱭ ᱟᱢ ᱫᱚ᱾ ᱯᱟᱞᱮ ᱵᱟᱰᱟᱭ ᱠᱟᱛᱮ ᱢᱮᱛᱮᱛᱷᱟ ᱟᱢ ᱫᱚ, ᱪᱮ ᱥᱟᱹᱨᱤ ᱛᱮ ᱵᱟᱢ ᱵᱟᱰᱟᱭ ᱟᱢ ᱫᱚ᱾ ᱢᱟᱹᱱᱢᱤ ᱩᱫᱷᱟᱹᱨ ᱦᱚᱲᱢᱚ ᱡᱤᱣᱤ ᱟᱯᱚᱥᱩᱭᱟᱢ ᱥᱤᱥᱤᱨᱡᱟᱹᱞᱤ᱾ ᱢᱟᱹᱱᱢᱤ ᱢᱤᱫ ᱫᱤᱱ ᱵᱟᱨᱥᱤᱧ ᱵᱮᱲᱟᱢ ᱨᱩᱣᱟᱹᱲ ᱵᱟᱹᱜᱤ ᱠᱟᱛᱮ ᱫᱷᱟᱹᱨᱛᱤ᱾ ᱥᱟᱹᱨᱤᱜᱮ ᱵᱚᱭᱦᱟ ᱢᱤᱥᱤ ᱠᱚ, ᱱᱚᱜᱼᱚᱭ ᱡᱮ ᱢᱟᱹᱱᱢᱤ ᱡᱤᱣᱤ ᱨᱮᱱᱟᱜ ᱡᱟᱦᱟᱸ ᱠᱤᱱ ᱞᱟᱹᱭ ᱠᱟᱜᱼᱟ ᱥᱮ, ᱟᱹᱰᱤ ᱦᱟᱦᱟᱲᱟ ᱜᱮ᱾ ᱵᱟᱵᱚᱱ ᱩᱭᱦᱟᱹᱨ ᱛᱤᱭᱳᱜ ᱫᱟᱲᱮᱭᱟᱜᱼᱟ ᱡᱷᱚᱛᱚ ᱦᱚᱲ ᱫᱚ᱾ ᱨᱟᱢᱪᱚᱸᱫᱽᱨᱚ ᱥᱚᱨᱮᱱ ᱛᱤᱠᱤᱱ ᱠᱤᱱ ᱩᱭᱦᱟᱹᱨ ᱛᱤᱭᱳᱜ ᱠᱟᱜᱼᱟ, ᱚᱱᱟ ᱵᱟᱠᱷᱨᱟ ᱟᱹᱰᱤ ᱟᱹᱰᱤ ᱥᱟᱨᱦᱟᱣ᱾ ᱢᱟᱹᱱᱢᱤ ᱪᱮᱫ ᱠᱤᱱ ᱞᱟᱹᱭ ᱠᱮᱜᱼᱟ? ᱯᱩᱭᱞᱩ ᱞᱟᱭᱤᱱ ᱨᱮᱠᱤᱱ ᱞᱟᱹᱭ ᱠᱮᱜᱼᱟ, ᱯᱟᱞᱮ ᱵᱟᱰᱟᱭ ᱠᱟᱛᱮ ᱮᱢ ᱛᱮᱛᱷᱟᱜ ᱟᱢ ᱫᱚ, ᱪᱮ ᱥᱟᱹᱨᱤᱛᱮ ᱵᱟᱢ ᱵᱟᱰᱟᱭ ᱟᱢ ᱫᱚ᱾ ᱢᱟᱹᱱᱢᱤ ᱩᱫᱷᱟᱹᱨ ᱦᱚᱲᱢᱚ ᱡᱤᱣᱤ ᱟᱯᱚᱥᱩᱭᱟᱢ ᱥᱤᱥᱤᱨᱡᱟᱹᱞᱤ᱾ ᱢᱟᱹᱱᱢᱤ ᱢᱤᱫ ᱫᱤᱱ ᱵᱟᱨᱥᱤᱧ ᱯᱮᱲᱟ, ᱨᱩᱣᱟᱹᱲ ᱵᱟᱹᱜᱤ ᱠᱟᱛᱮ ᱱᱚᱣᱟ ᱫᱷᱟᱹᱨᱛᱤ᱾ ᱥᱟᱹᱨᱤᱜᱮ ᱵᱚᱭᱦᱟ ᱢᱤᱥᱤ ᱠᱚ, ᱟᱵᱚ ᱵᱚᱱ ᱵᱷᱟᱹᱵᱤᱭᱮᱜᱼᱟ ᱱᱚᱣᱟ ᱫᱷᱟᱹᱨᱛᱤ ᱨᱮᱵᱚᱱ ᱡᱟᱱᱟᱢ ᱟᱠᱟᱱᱟ ᱢᱮᱱᱫᱚ ᱟᱵᱚ ᱫᱚ ᱚᱢᱚᱨ ᱟᱠᱟᱱᱟ ᱵᱚᱱ᱾ ᱚᱱᱟ ᱠᱷᱟᱹᱛᱤᱨ ᱜᱮᱛᱚ ᱢᱤᱫ ᱫᱤᱱ ᱵᱟᱨᱥᱤᱧ ᱵᱟᱠᱷᱨᱟ ᱵᱚᱱ ᱦᱮᱡ ᱟᱠᱟᱱᱟ᱾ ᱛᱤᱱᱟᱹᱜ ᱫᱤᱱ? ᱧᱮᱞ ᱧᱮᱞ ᱛᱮᱜᱮ ᱠᱚᱴᱟᱜ ᱠᱟᱱᱟ᱾ ᱚᱠᱚᱭ ᱵᱟᱨᱥᱤᱧᱮ ᱵᱟᱧᱪᱟᱜ ᱠᱟᱱᱟ, ᱚᱠᱚᱭ ᱫᱚ ᱢᱤᱫ ᱫᱤᱱᱮ ᱵᱟᱧᱪᱟᱜ ᱠᱟᱱᱟ, ᱚᱠᱚᱭ ᱫᱚ 5 ᱫᱤᱱ, ᱚᱠᱚᱭ ᱫᱚ ᱢᱤᱫ ᱪᱟᱸᱫᱚ, ᱚᱠᱚᱭ ᱫᱚ 60 ᱵᱚᱪᱷᱚᱨ, ᱚᱠᱚᱭ ᱫᱚ 50 ᱵᱚᱪᱷᱚᱨ, ᱜᱮᱨᱮᱱᱴᱤ ᱵᱟᱹᱱᱩᱜ ᱠᱟᱜᱼᱟ᱾ ᱱᱚᱜᱼᱚᱭ ᱛᱟᱲᱟᱢ ᱛᱟᱲᱟᱢ ᱛᱮᱢ ᱥᱮᱱᱚᱜ ᱠᱟᱜᱼᱟ, ᱴᱟᱴᱠᱟᱢ ᱜᱩᱡᱩᱜᱼᱟ, ᱪᱮᱫ ᱦᱚᱸ ᱵᱟᱝ ᱞᱟᱹᱭᱚᱜᱚᱜᱼᱟ᱾ ᱚᱱᱟ ᱠᱷᱟᱹᱛᱤᱨ ᱛᱤᱱᱟᱹᱜ ᱫᱤᱱ ᱵᱟᱧᱪᱟᱣ ᱨᱮ ᱢᱮᱱᱟᱜ ᱵᱚᱱᱟ, ᱠᱚᱢ ᱥᱮ ᱠᱚᱢ ᱤᱱᱟᱹᱜ ᱫᱤᱱ ᱨᱟᱹᱥᱠᱟᱹ ᱨᱮ ᱛᱟᱦᱮᱱ ᱛᱟᱵᱚᱱ ᱯᱮ᱾ ᱵᱟᱝᱟ, ᱨᱟᱹᱥᱠᱟᱹ ᱨᱮ ᱵᱟᱵᱚᱱ ᱛᱟᱦᱮᱱ ᱠᱟᱱᱟ᱾ ᱴᱷᱤᱠ ᱜᱮᱭᱟ, ᱢᱟᱲᱟᱝ ᱥᱮᱫᱟᱜ ᱞᱟᱭᱤᱱ ᱵᱚᱱ ᱟᱸᱡᱚᱢ ᱞᱮᱜᱮ, ᱪᱮᱫ ᱠᱤᱱ ᱚᱞ ᱠᱟᱜᱼᱟ᱾ ᱨᱟᱹᱜᱤᱜ ᱟᱢ, ᱨᱮᱯᱮᱡ ᱟᱢ, ᱰᱷᱮᱨᱚᱜ ᱟᱢ, ᱠᱚᱢᱚᱜ ᱟᱢ, ᱡᱮᱛᱮ ᱨᱮᱦᱚᱸ ᱜᱮ ᱵᱟᱢ ᱥᱟᱴᱟᱜ ᱟᱢ ᱫᱚ᱾ ᱥᱟᱹᱨᱤ ᱜᱮ ᱵᱚᱭᱦᱟ ᱢᱤᱥᱤ ᱠᱚ, ᱡᱮᱛᱮ ᱨᱮᱦᱚᱸ ᱜᱮ ᱵᱟᱵᱚᱱ ᱥᱟᱴᱟᱜᱼᱟ᱾ ᱨᱟᱹᱜᱤᱜ ᱠᱟᱱᱟ ᱵᱚᱱ, ᱨᱮᱯᱮᱡ ᱠᱟᱱᱟ ᱵᱚᱱ, ᱦᱟᱱᱟᱧ ᱠᱚᱢ ᱮᱱᱟ, ᱱᱟᱣᱟᱧ ᱠᱚᱢ ᱮᱱᱟ, ᱦᱟᱱᱟ ᱰᱷᱮᱨ ᱮᱱᱟ, ᱱᱟᱣᱟ ᱠᱚᱢ ᱮᱱᱟ᱾ ᱱᱚᱜᱼᱚᱭ ᱱᱚᱝᱠᱟ ᱨᱟᱹᱜᱤ ᱟᱹᱲᱤᱥ ᱛᱮᱜᱮ, ᱛᱟᱯᱟᱢ ᱠᱷᱟᱹᱯᱟᱹᱨᱤ ᱛᱮᱜᱮ ᱫᱤᱱ ᱫᱚ ᱯᱚᱞᱚᱢᱚᱜ ᱠᱟᱱᱟ᱾ ᱡᱮᱛᱮ ᱨᱮᱦᱚᱸ ᱵᱟᱵᱚᱱ ᱥᱟᱴᱟᱜ ᱠᱟᱱᱟ᱾ ᱡᱮᱛᱮ ᱵᱚᱱ ᱧᱟᱢᱮᱫ ᱨᱮᱦᱚᱸ ᱟᱨᱦᱚᱸ ᱵᱟᱵᱚᱱ ᱠᱩᱲᱟᱹᱜ ᱠᱟᱱᱟ᱾ ᱞᱚᱵᱷᱚ ᱱᱚᱝᱠᱟᱱ ᱡᱤᱱᱤᱥ ᱠᱟᱱᱟ, ᱟᱵᱚ ᱢᱚᱱᱮ ᱵᱷᱤᱛᱤᱨ ᱨᱮ, ᱟᱵᱚᱣᱟᱜ ᱦᱚᱲᱢᱚ ᱵᱷᱤᱛᱤᱨ ᱨᱮ ᱱᱚᱝᱠᱟ ᱟᱴᱟᱪ ᱟᱠᱟᱱᱟ ᱞᱚᱵᱷ ᱡᱤᱱᱤᱥ᱾ ᱡᱮᱛᱮ ᱵᱚᱱ ᱧᱟᱢᱮᱫ ᱨᱮᱦᱚᱸ ᱠᱩᱲᱟᱹᱣ ᱜᱮ ᱵᱟᱵᱚᱱ ᱠᱩᱲᱟᱹᱜ ᱠᱟᱱᱟ᱾ ᱱᱚᱜᱼᱚᱭ ᱱᱚᱣᱟ ᱠᱟᱛᱷᱟ ᱢᱤᱫᱴᱟᱝ ᱠᱤᱱ ᱞᱟᱹᱭ ᱥᱚᱫᱚᱨ ᱠᱮᱜᱼᱟ᱾ ᱤᱧ ᱫᱚ ᱟᱹᱰᱤ ᱟᱹᱰᱤ ᱵᱷᱟᱹᱜᱤᱧ ᱵᱩᱡᱷᱟᱹᱣ ᱠᱟᱜᱼᱟ ᱱᱚᱜᱼᱚᱭ ᱱᱚᱣᱟ ᱞᱟᱭᱤᱱ᱾ ᱟᱯᱮ ᱫᱚ ᱚᱠᱟ ᱞᱮᱠᱟ ᱯᱮ ᱵᱩᱡᱷᱟᱹᱣᱮᱜᱼᱟ ᱵᱟᱹᱧ ᱵᱟᱰᱟᱭᱟ, ᱠᱚᱢᱮᱱᱴ ᱠᱟᱛᱮᱫ ᱯᱮ ᱵᱟᱰᱟᱭ ᱦᱚᱪᱚᱧᱟ᱾ ᱟᱢᱛᱮ ᱟᱢ ᱫᱚ ᱵᱟᱝᱠᱟᱱ ᱨᱮᱦᱚᱸᱢ ᱟᱢᱜᱮ, ᱟᱢᱜᱮ ᱩᱭᱦᱟᱹᱨᱟᱢ ᱞᱤᱠᱷᱚᱱ᱾ ᱫᱚᱱᱟᱢ ᱫᱷᱚᱱ ᱛᱮ, ᱜᱚᱨᱚᱵᱟᱢ ᱨᱩᱯ ᱛᱮ, ᱥᱟᱧᱪᱟᱣ ᱥᱟᱨᱮᱡᱟᱢ ᱟᱜᱟᱢ ᱞᱟᱹᱜᱤᱫ ᱛᱮ᱾ ᱥᱟᱹᱨᱤᱜᱮ ᱵᱚᱭᱦᱟ ᱢᱤᱥᱤ ᱠᱚ, ᱫᱷᱚᱱ ᱥᱚᱢᱯᱚᱛᱤ ᱤᱫᱤ ᱠᱟᱛᱮ ᱱᱚᱝᱠᱟ ᱵᱚᱱ ᱞᱟᱹᱲᱦᱟᱹᱭᱚᱜ ᱠᱟᱱᱟ ᱥᱮ, ᱞᱟᱹᱞᱟᱹᱭ ᱵᱟᱝ ᱥᱟᱱᱟ ᱠᱟᱱᱟ᱾ ᱟᱹᱰᱤ ᱮᱴᱟᱜ ᱜᱮ, ᱜᱚᱴᱟ ᱡᱟᱭᱜᱟ ᱨᱮᱜᱮ ᱵᱚᱭᱦᱟ ᱵᱚᱭᱦᱟ ᱵᱷᱤᱛᱤᱨ ᱨᱮ, ᱟᱯᱟ ᱦᱚᱯᱚᱱ ᱵᱷᱤᱛᱤᱨ ᱨᱮ ᱱᱚᱝᱠᱟ ᱞᱟᱹᱲᱦᱟᱹᱭ ᱦᱩᱭᱩᱜ ᱠᱟᱱᱟ ᱥᱮ ᱫᱷᱚᱱ ᱥᱚᱢᱯᱚᱛᱤ ᱤᱫᱤ ᱠᱟᱛᱮ, ᱢᱟᱱᱮ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱨᱩᱯ ᱛᱟᱦᱮᱱ ᱵᱷᱳᱨ ᱜᱮᱢ ᱜᱚᱨᱚᱵᱟ᱾ ᱨᱩᱯ ᱢᱮᱱᱟᱜ ᱠᱟᱜᱼᱟ, ᱜᱚᱨᱚᱵᱮᱜ ᱟᱢ, ᱴᱷᱤᱠ ᱜᱮᱭᱟ, ᱛᱤᱱᱟᱹᱜ ᱫᱤᱱ? ᱡᱩᱣᱟᱹᱱ ᱚᱠᱛᱚ ᱜᱮ᱾ ᱡᱩᱣᱟᱹᱱ ᱪᱟᱵᱟᱭᱮᱱ ᱯᱚᱨᱮ ᱜᱚᱥᱚ ᱩᱛᱟᱹᱨᱚᱜ ᱟᱢ᱾ ᱴᱷᱩᱱᱴᱟᱹ ᱫᱟᱨᱮ ᱞᱮᱠᱟ ᱢᱤᱫ ᱯᱟᱥᱴᱟ ᱨᱮᱵᱚᱱ ᱛᱤᱸᱜᱩ ᱜᱤᱰᱤ ᱠᱚᱜᱼᱟ, ᱪᱤᱞᱤ ᱦᱚᱸ ᱵᱟᱭ ᱠᱚᱭᱚᱜ ᱟᱢᱟ᱾ ᱱᱤᱛᱚᱜ ᱤᱧ ᱞᱟᱹᱭ ᱟᱯᱮ ᱠᱟᱱ ᱛᱟᱵᱚᱱᱟ ᱢᱩᱪᱟᱹᱫ ᱞᱟᱭᱤᱱ᱾ ᱱᱚᱣᱟ ᱫᱚ ᱟᱹᱰᱤ ᱤᱢᱯᱚᱨᱴᱮᱱᱴ ᱞᱟᱭᱤᱱ ᱠᱟᱱᱟ, ᱡᱟᱦᱟᱸᱭ ᱠᱚᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱝᱟ᱾ ᱜᱟᱹᱦᱤᱨ ᱧᱚᱜ ᱡᱩᱫᱤ ᱢᱤᱫ ᱰᱚᱸᱰᱮᱠ ᱠᱷᱟᱹᱞᱤ ᱢᱮᱫ ᱡᱟᱹᱯᱤᱫ ᱠᱟᱛᱮᱫ ᱵᱚᱱ ᱩᱭᱦᱟᱹᱨ ᱧᱚᱜᱟ ᱚᱱᱟ ᱞᱟᱭᱤᱱ, ᱯᱩᱨᱟᱹ ᱵᱚᱱ ᱴᱷᱤᱠᱟᱹ ᱫᱟᱲᱮᱭᱟᱜᱼᱟ ᱢᱟᱹᱱᱢᱤ ᱡᱤᱣᱤ ᱫᱚ ᱪᱮᱫ ᱠᱟᱱᱟ᱾ ᱥᱟᱹᱨᱤᱜᱮ ᱟᱵᱚ ᱡᱮ ᱱᱚᱜᱼᱚᱭ ᱱᱚᱣᱟ ᱫᱷᱟᱹᱨᱛᱤ ᱯᱩᱨᱤ ᱨᱮ ᱡᱟᱱᱟᱢ ᱠᱟᱛᱮ, ᱱᱚᱜᱼᱚᱭ ᱡᱮ ᱚᱲᱟᱜ ᱫᱩᱣᱟᱹᱨ ᱵᱮᱱᱟᱣ ᱠᱟᱛᱮ ᱥᱚᱝᱥᱟᱨ ᱵᱷᱤᱛᱤᱨ ᱨᱮᱵᱚᱱ ᱛᱟᱦᱮᱱ ᱠᱟᱱᱟ, ᱴᱟᱠᱟ ᱯᱩᱭᱥᱟᱹ ᱵᱚᱱ ᱟᱨᱡᱟᱣᱮᱫᱼᱟ, ᱛᱟᱯᱚᱨᱮ ᱟᱜᱟᱢ ᱫᱤᱱ ᱵᱟᱠᱷᱨᱟ ᱵᱚᱱ ᱩᱭᱦᱟᱹᱨᱮᱫᱼᱟ, ᱦᱟᱱᱠᱟᱭᱟᱹᱧ ᱦᱟᱱᱠᱟᱭᱟᱹᱧ᱾ ᱢᱮᱱᱠᱷᱟᱱ ᱱᱚᱜᱼᱚ ᱱᱟ ᱢᱩᱪᱟᱹᱫ ᱞᱟᱭᱤᱱ ᱡᱩᱫᱤ ᱵᱷᱟᱹᱜᱤ ᱧᱚᱜ ᱵᱚᱱ ᱩᱭᱦᱟᱹᱨᱟ ᱥᱮ, ᱡᱩᱫᱤ ᱵᱚᱱ ᱩᱭᱦᱟᱹᱨ ᱛᱤᱭᱳᱜ ᱠᱮᱜᱼᱟ, ᱛᱚᱵᱮ ᱫᱚ ᱯᱩᱨᱟᱹ ᱟᱫᱚ ᱨᱤᱞᱮᱠᱥ ᱩᱛᱟᱹᱨᱚᱜᱼᱟ ᱵᱚᱱ᱾ ᱱᱚᱣᱟ ᱞᱟᱭᱤᱯᱷ ᱫᱚ ᱵᱚᱱ ᱴᱷᱤᱠᱟᱹ ᱫᱟᱲᱮᱭᱟᱜᱼᱟ ᱪᱮᱫ ᱦᱚᱸ ᱵᱟᱝ ᱠᱟᱱᱟ᱾ ᱥᱟᱹᱨᱤᱜᱮ ᱚᱱᱟ ᱢᱩᱪᱟᱹᱫ ᱞᱟᱭᱤᱱ ᱱᱟᱥᱮᱱᱟᱜ ᱠᱟᱹᱴᱤᱡ ᱤᱧ ᱞᱟᱹᱭ ᱧᱚᱜ ᱟᱯᱮ ᱠᱟᱱ ᱛᱟᱵᱚᱱᱟ᱾ ᱦᱚᱭ ᱜᱮ ᱡᱤᱣᱤ ᱠᱟᱱ, ᱦᱟᱥᱟ ᱜᱮ ᱦᱚᱲᱢᱚ ᱠᱟᱱ, ᱟᱯᱱᱟᱨᱟᱜ ᱫᱚ ᱪᱮᱫ ᱦᱚᱸ ᱜᱮ ᱵᱟᱝ ᱠᱟᱱ᱾ ᱢᱟᱹᱱᱢᱤ ᱩᱫᱷᱟᱹᱨ ᱦᱚᱲᱢᱚ ᱡᱤᱣᱤ, ᱟᱯᱚᱥᱩᱭᱟᱢ ᱥᱮ ᱥᱤᱨᱡᱟᱹᱞᱤ᱾ ᱢᱟᱹᱱᱢᱤ ᱢᱤᱫ ᱫᱤᱱ ᱵᱟᱨᱥᱤᱧ ᱵᱮᱲᱟ ᱨᱩᱣᱟᱹᱲ ᱵᱟᱹᱜᱤ ᱠᱟᱛᱮ ᱫᱷᱟᱹᱨᱛᱤ᱾ ᱥᱟᱹᱨᱤᱜᱮ ᱵᱚᱭᱦᱟ ᱢᱤᱥᱤ ᱠᱚ, ᱱᱚᱣᱟ ᱡᱤᱣᱤ ᱫᱚ ᱪᱮᱫ ᱦᱚᱸ ᱵᱟᱝ ᱠᱟᱱᱟ, ᱱᱚᱣᱟ ᱦᱚᱲᱢᱚ ᱦᱚᱸ ᱪᱮᱫ ᱦᱚᱸ ᱵᱟᱝ ᱠᱟᱱᱟ᱾ ᱱᱚᱣᱟ ᱡᱤᱣᱤ ᱫᱚ ᱦᱚᱭ ᱥᱟᱞᱟᱜ ᱪᱮᱫ ᱠᱷᱟᱹᱛᱤᱨ ᱠᱚᱢᱯᱮᱭᱟᱨ ᱟᱠᱟᱱᱟ? ᱪᱮᱫᱟᱜ ᱥᱮ ᱱᱚᱣᱟ ᱡᱤᱣᱤ ᱡᱩᱫᱤ ᱦᱚᱭ ᱨᱮ ᱢᱤᱫ ᱫᱷᱟᱣ ᱢᱮᱥᱟ ᱟᱠᱟᱱᱟ ᱥᱮ, ᱱᱚᱣᱟ ᱦᱚᱲᱢᱚ ᱨᱮᱱᱟᱜ ᱵᱷᱮᱞᱩ ᱫᱚ ᱵᱟᱹᱱᱩᱜ ᱠᱟᱜᱼᱟ, ᱱᱚᱣᱟ ᱦᱚᱲᱢᱚ ᱦᱚᱸ ᱦᱟᱥᱟ ᱨᱮ ᱢᱮᱥᱟ ᱩᱛᱟᱹᱨᱚᱜᱼᱟ᱾ ᱚᱱᱟ ᱠᱷᱟᱹᱛᱤᱨ ᱞᱟᱹᱭ ᱟᱠᱟᱱᱟ, ᱦᱚᱭ ᱡᱤᱣᱤ ᱦᱟᱥᱟ ᱦᱚᱲᱢᱚ᱾ ᱴᱷᱤᱠ ᱜᱮᱭᱟ, ᱛᱚᱵᱮ ᱥᱟᱱᱟᱢ ᱠᱚ, ᱱᱚᱜᱼᱚᱭ ᱱᱚᱣᱟ ᱥᱮᱨᱮᱧ ᱯᱩᱨᱟᱹ ᱢᱚᱱᱮ ᱵᱷᱤᱛᱤᱨ ᱨᱮ ᱵᱚᱞᱚ ᱟᱹᱫᱤᱧ ᱠᱷᱟᱹᱛᱤᱨ, ᱚᱱᱛᱚᱨ ᱢᱚᱱᱮ ᱨᱮ ᱯᱩᱨᱟᱹ ᱵᱷᱤᱡᱟᱹᱣᱮᱱ ᱠᱷᱟᱹᱛᱤᱨ ᱱᱚᱣᱟ ᱵᱷᱤᱰᱤᱭᱳ ᱫᱚᱧ ᱵᱮᱱᱟᱣ ᱠᱮᱜᱼᱟ᱾ ᱢᱩᱪᱟᱹᱫ ᱨᱮ ᱟᱨ ᱢᱤᱫ ᱫᱷᱟᱣ ᱥᱟᱨᱦᱟᱣᱤᱧ ᱪᱟᱞ ᱟᱠᱤᱱᱟ ᱨᱟᱢᱪᱚᱸᱫᱽᱨᱚ ᱛᱤᱠᱤᱱ, ᱪᱮᱫᱟᱜ ᱥᱮ ᱟᱹᱰᱤ ᱵᱷᱟᱹᱜᱤ ᱥᱮᱨᱮᱧ ᱠᱤᱱ ᱚᱞ ᱧᱟᱢ ᱠᱟᱜᱼᱟ᱾ ᱟᱹᱰᱤ ᱫᱤᱱ ᱠᱷᱚᱡ ᱜᱤᱧ ᱧᱮᱞ ᱵᱟᱲᱟᱭ ᱛᱟᱹᱠᱤᱱᱟ, ᱚᱱᱟ ᱠᱚᱦᱚᱧ ᱠᱩᱥᱤᱭᱟᱜ ᱜᱮᱭᱟ, ᱢᱮᱱᱠᱷᱟᱱ ᱱᱚᱣᱟ ᱫᱚ ᱠᱟᱹᱴᱤᱡ ᱚᱱᱟ ᱠᱚᱨᱮ ᱠᱷᱚᱡ ᱵᱟᱹᱲᱛᱤ ᱧᱚᱜ ᱤᱧ ᱠᱩᱥᱤᱭᱟᱜᱼᱟ, ᱮᱴᱟᱜ ᱧᱚᱜ ᱤᱧ ᱠᱩᱥᱤ ᱠᱟᱣᱜᱼᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨᱦᱚᱸ ᱱᱚᱣᱟ ᱵᱷᱤᱰᱤᱭᱳ ᱧᱮᱞ ᱠᱟᱛᱮᱫ ᱦᱟᱸᱜ ᱠᱤᱱ ᱞᱟᱹᱭᱟ, "ᱵᱟᱦᱟᱫᱩᱨ ᱦᱟᱱᱮ ᱪᱮᱫ ᱵᱷᱤᱰᱤᱭᱳᱭ ᱵᱮᱱᱟᱣ ᱠᱮᱜᱼᱟᱭ ᱤᱧ ᱪᱮᱛᱟᱱ ᱨᱮ?" ᱪᱮᱫ ᱵᱷᱤᱰᱤᱭᱳ ᱫᱚ ᱵᱟᱝ ᱠᱟᱱᱟ, ᱟᱢ ᱥᱟᱨᱦᱟᱣ ᱵᱟᱠᱷᱨᱟ ᱜᱮ ᱱᱚᱣᱟ ᱵᱷᱤᱰᱤᱭᱳ ᱫᱚᱧ ᱵᱮᱱᱟᱣᱮᱫᱼᱟ᱾ ᱟᱢ ᱟᱞᱚᱢ ᱵᱷᱟᱹᱵᱤᱭᱟ ᱱᱚᱣᱟ ᱫᱚ ᱠᱚᱢᱮᱰᱤ ᱵᱷᱤᱰᱤᱭᱳ ᱠᱟᱱᱟ, ᱪᱮᱫᱟᱜ ᱥᱮ ᱟᱢ ᱦᱟᱸᱜ ᱮᱢ ᱵᱷᱟᱹᱵᱤᱭᱟ ᱵᱟᱦᱟᱫᱩᱨ ᱫᱚᱭ ᱠᱚᱢᱮᱰᱤᱭᱮᱫᱼᱟᱭ᱾ ᱵᱟᱝᱟ, ᱨᱤᱭᱮᱞ ᱛᱮᱜᱮ ᱤᱧ ᱦᱟᱨᱴ ᱮ ᱴᱚᱪ ᱠᱟᱜ ᱛᱤᱧᱟ, ᱚᱱᱟ ᱠᱷᱟᱹᱛᱤᱨ ᱤᱧ ᱥᱮᱞᱩᱴ ᱟᱢ ᱠᱟᱱᱟ, ᱥᱟᱨᱦᱟᱣ ᱤᱧ ᱪᱟᱞᱟᱢ ᱠᱟᱱᱟ᱾ ᱤᱧ ᱵᱟᱹᱧ ᱵᱷᱟᱹᱵᱤ ᱞᱮᱫᱼᱟ ᱡᱮ ᱢᱟᱹᱱᱢᱤ ᱡᱤᱣᱤ ᱪᱮᱛᱟᱱ ᱨᱮ ᱱᱚᱝᱠᱟ ᱨᱤᱥᱟᱨᱪ ᱵᱟᱲᱟ ᱠᱟᱛᱮᱫ ᱦᱟᱸᱜ ᱟᱢ ᱦᱚᱸ ᱢᱟᱹᱱᱢᱤ ᱡᱤᱣᱤ ᱤᱫᱤ ᱠᱟᱛᱮᱫ ᱢᱤᱫ ᱵᱷᱤᱰᱤᱭᱳᱢ ᱟᱹᱜᱩᱭᱟ ᱟᱨ ᱵᱟᱝ ᱥᱮᱨᱮᱧᱮᱢ ᱚᱞᱟ, ᱱᱚᱣᱟ ᱫᱚ ᱛᱤᱥ ᱨᱮᱦᱚᱸ ᱵᱟᱹᱧ ᱵᱷᱟᱹᱵᱤ ᱞᱮᱫᱼᱟ, ᱟᱣᱩᱴ ᱚᱯᱷ ᱤᱢᱟᱡᱤᱱ ᱨᱮ ᱛᱟᱦᱮᱸ ᱠᱟᱱ ᱛᱤᱧᱟ᱾ ᱚᱱᱟ ᱠᱷᱟᱹᱛᱤᱨ ᱟᱢ ᱡᱚᱠᱷᱚᱱᱮᱢ ᱚᱞ ᱠᱮᱜᱼᱟ, ᱱᱩᱱ ᱪᱚᱨᱚᱠᱤᱧ ᱵᱩᱡᱷᱟᱹᱣ ᱠᱮᱜᱼᱟ ᱢᱟᱹᱱᱢᱤ ᱡᱤᱣᱤ ᱨᱮᱱᱟᱜ ᱡᱟᱦᱟᱸ ᱞᱮᱠᱟᱢ ᱮᱠᱥᱯᱨᱮᱥ ᱠᱟᱜᱼᱟ, ᱡᱟᱦᱟᱸ ᱞᱮᱠᱟ ᱟᱞᱮᱢ ᱵᱟᱰᱟᱭ ᱦᱚᱪᱚ ᱠᱮᱫ ᱞᱮᱭᱟ ᱥᱮᱨᱮᱧ ᱢᱟᱫᱽᱫᱷᱚᱢ ᱛᱮ, ᱯᱩᱨᱟᱹ ᱟᱹᱰᱤ ᱡᱳᱨ ᱠᱩᱥᱤᱧ ᱵᱩᱡᱷᱟᱹᱣ ᱠᱟᱜᱼᱟ᱾ ᱮᱴᱟᱜ ᱠᱚ ᱦᱚᱸᱠᱚ ᱠᱩᱥᱤᱭᱟᱜ ᱜᱮᱭᱟ ᱱᱚᱣᱟ ᱥᱮᱨᱮᱧ ᱫᱚ, ᱪᱮᱫᱟᱜ ᱥᱮ ᱢᱟᱹᱱᱢᱤ ᱡᱤᱣᱤ ᱠᱟᱱᱟ, ᱢᱟᱹᱱᱢᱤ ᱠᱟᱱᱟ ᱵᱚᱱ, ᱱᱤᱦᱟᱹᱛᱤ ᱠᱚ ᱠᱩᱥᱤᱭᱟᱜᱼᱟ᱾ ᱛᱚ ᱟᱣᱩᱴᱥᱴᱮᱱᱰᱤᱝ ᱥᱮᱨᱮᱧ ᱦᱩᱭ ᱟᱠᱟᱱᱟ ᱥᱟᱹᱨᱤᱜᱮ᱾ ᱟᱹᱰᱤ ᱟᱹᱰᱤ ᱥᱟᱨᱦᱟᱣ᱾ ᱡᱮᱛᱮ ᱥᱟᱨᱦᱟᱣ ᱠᱟᱛᱮᱫ ᱦᱚᱸ ᱠᱚᱢᱚᱜ ᱠᱟᱱ ᱜᱮᱭᱟ᱾ ᱱᱚᱝᱠᱟᱱ ᱥᱮᱨᱮᱧ ᱫᱚ ᱡᱷᱚᱛᱚ ᱦᱚᱲ ᱫᱚ ᱵᱟᱵᱚᱱ ᱚᱞ ᱫᱟᱲᱮᱭᱟᱜᱼᱟ᱾ ᱚᱱᱟ ᱞᱮᱵᱩᱞ ᱨᱮᱱᱟᱜ ᱛᱷᱤᱝᱠᱤᱝ ᱦᱩᱭᱩᱜ ᱫᱚᱨᱠᱟᱨ᱾ ᱚᱱᱟ ᱞᱮᱵᱩᱞ ᱡᱟᱦᱟᱸᱭ ᱩᱭᱦᱟᱹᱨ ᱛᱤᱭᱳᱜᱟᱭ, ᱩᱱᱤ ᱜᱮᱭ ᱚᱞ ᱫᱟᱲᱮᱭᱟᱜᱼᱟᱭ᱾ ᱱᱚᱝᱠᱟᱱ ᱥᱮᱨᱮᱧ ᱥᱳᱥᱟᱞ ᱢᱤᱰᱤᱭᱟ ᱛᱮ ᱟᱹᱜᱩ ᱠᱟᱫ ᱠᱷᱟᱹᱛᱤᱨ ᱟᱹᱰᱤ ᱟᱹᱰᱤ ᱥᱟᱨᱦᱟᱣ ᱮᱱᱴᱟᱭᱟᱨ ᱢᱟᱹᱱᱢᱤ ᱴᱤᱢ, ᱡᱟᱦᱟᱸ ᱞᱮᱠᱟ ᱨᱟᱢᱪᱚᱸᱫᱽᱨᱚ ᱥᱚᱨᱮᱱ ᱜᱚᱢᱠᱮ ᱛᱤᱠᱤᱱ, ᱚᱱᱟ ᱥᱟᱞᱟᱜ ᱛᱮ ᱱᱟᱭᱠᱟ ᱜᱚᱢᱠᱮ ᱛᱤᱠᱤᱱ, ᱚᱱᱟ ᱥᱟᱞᱟᱜ ᱛᱮ ᱨᱟᱢᱡᱤᱛ ᱜᱚᱢᱠᱮ ᱛᱤᱠᱤᱱ, ᱚᱱᱟ ᱥᱟᱞᱟᱜ ᱛᱮ ᱥᱩᱥᱤᱞ ᱜᱚᱢᱠᱮ ᱛᱤᱠᱤᱱ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱢᱟᱹᱱᱢᱤ ᱩᱫᱷᱟᱹᱨ ᱦᱚᱲᱢᱚ ᱡᱤᱣᱤ ᱟᱯᱚᱥᱩᱭᱟᱢ ᱥᱤᱥᱤᱨ᱾